ᱟᱨ ᱛᱚᱵᱮ ᱛᱤᱦᱤᱧ ᱦᱚᱸ ᱚᱱᱠᱟ ᱜᱮ ᱦᱮᱡ ᱦᱩᱭ ᱠᱟᱱᱟ ᱠᱷᱮᱛ ᱞᱟᱹᱜᱤᱫ ᱛᱮ᱾ ᱟᱨ ᱢᱮᱱ ᱫᱚ ᱠᱟᱱᱟ ᱦᱟᱸᱜ, ᱛᱤᱦᱤᱧ ᱫᱚ ᱞᱟᱹᱴᱩ ᱢᱟᱪᱷᱟ ᱢᱤᱫᱴᱮᱡ ᱠᱷᱮᱛ ᱞᱮ ᱞᱚᱥᱚᱫ ᱠᱮᱫᱟ᱾ ᱟᱨ ᱚᱱᱟ ᱜᱮ ᱦᱟᱸᱜ ᱛᱤᱦᱤᱧ ᱫᱚ ᱨᱚᱦᱚᱭ ᱦᱩᱭᱩᱜᱼᱟ᱾ ᱟᱫᱚ ᱚᱱᱟ ᱵᱟᱠᱷᱨᱟ ᱛᱮ ᱦᱟᱸᱜ ᱟᱯᱷᱚᱨ ᱠᱚ ᱵᱚᱦᱟᱣ ᱦᱩᱭᱩᱜ ᱠᱟᱱᱟ᱾ ᱟᱨ ᱚᱱᱟ ᱨᱮᱜᱮ ᱢᱟ ᱮᱱᱛᱮᱫ ᱡᱟᱫᱟ ᱜᱮ ᱛᱤᱦᱤᱧ ᱫᱚ ᱟᱯᱷᱚᱨ ᱞᱟᱜᱟᱜᱼᱟ᱾ ᱟᱨ ᱱᱤᱛᱚᱜ ᱠᱚᱪᱷᱚᱴ ᱫᱚ ᱦᱟᱸᱜ ᱟᱹᱜᱩ ᱦᱩᱭᱱᱟ ᱟᱨ ᱟᱯᱷᱚᱨ ᱠᱚᱦᱚᱸᱧ ᱪᱟᱞᱟᱣ ᱴᱷᱤᱠ ᱠᱟᱫᱟ ᱠᱷᱮᱛ ᱨᱮᱫᱚ᱾ ᱟᱫᱚ ᱚᱱᱟ ᱠᱚᱦᱚᱸ ᱠᱤᱪᱷᱩ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱟᱹᱜᱩ ᱫᱚ ᱦᱟᱸᱜ ᱥᱟᱭᱠᱮᱞ ᱛᱮᱜᱮ ᱟᱹᱜᱩ ᱦᱩᱭᱩᱜ ᱠᱟᱱᱟ ᱛᱤᱦᱤᱧ ᱫᱚ᱾ ᱟᱨ ᱚᱱᱟ ᱦᱚᱸ ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱥᱟᱭᱠᱮᱞ ᱫᱚ ᱱᱚᱝᱠᱟ ᱞᱮᱠᱟ ᱱᱤᱭᱟᱹ ᱛᱮᱜᱮ ᱟᱹᱜᱩ ᱦᱩᱭᱱᱟ᱾ ᱟᱨ ᱠᱤᱪᱷᱩ ᱫᱚ ᱦᱟᱸᱜ ᱵᱚᱨᱟ ᱨᱮ ᱵᱷᱚᱨᱟᱣ ᱠᱟᱛᱮ ᱟᱨ ᱦᱟᱱᱟ ᱫᱷᱟᱢᱟ ᱨᱮ, ᱚᱱᱟ ᱫᱷᱟᱢᱟ ᱥᱮ ᱪᱮᱫ ᱵᱚᱱ ᱢᱮᱛᱟᱜᱼᱟ, ᱚᱱᱟ ᱰᱟᱜᱽᱨᱟ ᱛᱮ ᱦᱟᱸᱜ ᱟᱹᱜᱩ ᱦᱩᱭᱱᱟ ᱠᱤᱪᱷᱩ ᱫᱚ᱾ ᱟᱨ ᱠᱷᱮᱛ ᱠᱚᱨᱮ ᱫᱚ ᱦᱟᱸᱜ ᱱᱚᱝᱠᱟ ᱞᱮᱠᱟ ᱪᱟᱞᱟᱣ ᱦᱩᱭᱱᱟ ᱟᱯᱷᱚᱨ᱾ ᱟᱫᱚ ᱱᱤᱭᱟᱹ ᱦᱟᱸᱜ ᱞᱟᱹᱴᱩ ᱢᱟᱪᱷᱟ ᱠᱷᱮᱛ ᱞᱚᱥᱚᱫ ᱦᱩᱭ ᱠᱟᱱᱟ ᱦᱟᱸᱰᱮ ᱠᱷᱚᱱ ᱟᱨ ᱱᱚᱛᱮ ᱦᱟᱹᱵᱤᱡ ᱦᱮᱱᱟᱜᱼᱟ᱾ ᱟᱫᱚ ᱱᱚᱜᱼᱚ ᱱᱚᱝᱠᱟ ᱨᱚᱦᱚᱭ ᱠᱚᱢᱟ ᱥᱟᱹᱨᱫᱤ ᱦᱩᱭ ᱠᱟᱱ ᱱᱤᱛᱚᱜ ᱢᱟ᱾ ᱟᱫᱚ ᱨᱚᱦᱚᱭ ᱠᱚᱜᱮ ᱦᱩᱭᱩᱜ ᱠᱟᱱᱟ ᱟᱨ ᱱᱤᱛᱚᱜ ᱢᱟ ᱮᱱᱛᱮᱫ ᱡᱤᱨᱟᱹᱣ ᱦᱩᱭ ᱠᱟᱱᱟ᱾ ᱟᱨ ᱱᱚᱜᱼᱚ ᱱᱚᱝᱠᱟ ᱟᱯᱷᱚᱨ ᱠᱚ ᱪᱟᱞᱟᱣ ᱢᱟ ᱦᱩᱭᱱᱟ᱾ ᱟᱫᱚ ᱨᱚᱦᱚᱭ ᱦᱟᱸᱜ ᱛᱤᱱ ᱠᱚᱨᱮ ᱠᱚ ᱮᱦᱚᱵ ᱫᱟ᱾ ᱟᱫᱚ ᱟᱯᱷᱚᱨ ᱢᱤᱫ ᱫᱷᱚᱢ ᱨᱮ ᱦᱟᱸᱜ ᱠᱚ ᱛᱩᱫ ᱩᱛᱟᱹᱨ ᱮᱫᱟ, ᱤᱥᱠᱮ ᱵᱟᱫᱽ ᱦᱟᱸᱜ ᱱᱚᱸᱰᱮ ᱨᱚᱦᱚᱭ ᱠᱚ ᱦᱤᱡᱩᱜᱼᱟ᱾ ᱟᱨ ᱜᱚᱜᱚ ᱦᱟᱸᱜ ᱛᱩᱫ ᱨᱮ ᱦᱮᱱᱟᱭᱟ ᱱᱤᱛᱚᱜ ᱦᱚᱸ᱾ ᱟᱫᱚ ᱧᱮᱞ ᱟᱵᱚᱱ, ᱱᱤᱭᱟᱹ ᱠᱚᱜᱮ ᱤᱱᱴᱟᱨᱮᱥᱴᱤᱝ ᱵᱩᱡᱷᱟᱹᱜ ᱠᱟᱱᱟ᱾ ᱟᱨ ᱱᱤᱭᱟᱹ ᱠᱚᱜᱮ ᱟᱯᱮ ᱠᱤᱪᱷᱩᱧ ᱫᱮᱠᱷᱟᱣ ᱧᱚᱜ ᱟᱯᱮᱭᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱠᱟᱱ ᱛᱟᱵᱚᱱᱟ᱾ ᱟᱨ ᱧᱟᱯᱟᱢ ᱵᱚᱱ ᱚᱱᱠᱟ ᱜᱮ ᱟᱨᱦᱚᱸ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾